ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱥᱮᱛᱟᱜ ᱯᱟᱭᱟᱨ ᱨᱮ ᱛᱩᱯᱩ ᱯᱷᱟᱨᱪᱟ ᱦᱩᱭ ᱟᱠᱟᱱᱟ, ᱯᱩᱨᱟᱹ ᱴᱟᱭᱤᱢ ᱱᱟᱦᱟᱜ ᱛᱟᱵᱚᱱ 6ᱴᱟ ᱜᱮ ᱦᱩᱭᱩᱜ ᱠᱟᱱᱟ᱾ ᱟᱨ ᱦᱟᱱᱛᱮ ᱨᱮ ᱵᱟᱹᱦᱩ ᱱᱟᱦᱟᱜ ᱥᱚᱡᱽ ᱦᱩᱭᱱᱟ ᱪᱮᱫ ᱪᱚᱝ, ᱥᱚᱡᱽ ᱦᱩᱭᱱᱟᱢ ᱥᱮ ᱵᱟᱝ? ᱚᱸᱰᱮ ᱱᱟᱦᱟᱜ ᱵᱟᱹᱦᱩ ᱨᱩᱴᱤ ᱩᱰᱩᱠ ᱟᱠᱟᱫᱼᱟᱭ, ᱦᱚᱞᱟᱱᱟᱜ ᱥᱟᱨᱮᱡ ᱨᱩᱴᱤ, ᱵᱟᱥᱠᱮ ᱨᱩᱴᱤ, ᱦᱮᱸ ᱪᱮ, ᱟᱨ ᱫᱟᱹᱞ ᱨᱟᱥᱮ ᱥᱟᱞᱟᱜ ᱡᱚᱢᱮ ᱪᱷᱩᱴᱟᱹᱣ ᱩᱛᱟᱹᱨ ᱮᱱᱟ᱾ ᱴᱷᱤᱠ ᱜᱮᱭᱟ ᱛᱟᱵᱚᱱ, ᱤᱧ ᱦᱚᱸ ᱦᱚᱨᱚᱵᱚᱨᱚᱧ ᱡᱚᱢ ᱞᱮᱜᱮ᱾ ᱟᱫᱚ ᱛᱟᱵᱚᱱ ᱱᱤᱛᱚᱜ ᱫᱚ ᱡᱚᱢ ᱨᱮᱰᱤ ᱦᱩᱭᱱᱟ, ᱟᱨ ᱡᱚᱢ ᱨᱮᱰᱤ ᱠᱟᱛᱮ ᱩᱰᱩᱠ ᱩᱛᱟᱹᱨᱚᱜ ᱦᱩᱭᱩᱜ ᱞᱟᱹᱜᱤᱫ ᱱᱟ᱾ ᱟᱨ ᱵᱷᱟᱹᱭ, ᱟᱹᱰᱤ ᱡᱳᱨ ᱩᱫᱽᱜᱟᱹᱨ ᱠᱟᱱᱟ ᱵᱷᱟᱹᱭ ᱥᱮᱛᱟᱜ ᱨᱮ, ᱟᱨ ᱴᱟᱭᱤᱢ ᱫᱚ ᱦᱩᱭᱩᱜ ᱠᱟᱱ ᱛᱟᱵᱚᱱᱟ 6ᱴᱟ 40᱾ ᱟᱫᱚ ᱴᱷᱤᱠ ᱜᱮᱭᱟ ᱛᱟᱵᱚᱱ, ᱵᱟᱹᱦᱩᱭ ᱚᱠᱟᱭᱮᱱᱟ? ᱟᱫᱚ ᱛᱟᱵᱚᱱ ᱫᱟᱜ ᱨᱮᱱᱟᱜ ᱥᱚᱢᱵᱷᱟᱵᱚᱱᱟ ᱦᱚᱸ ᱢᱮᱱᱟᱜᱼᱟ, ᱟᱫᱚ ᱚᱱᱟᱛᱮ ᱱᱟᱦᱟᱜ ᱱᱚᱰᱮ ᱫᱚ ᱱᱟᱦᱟᱜ ᱨᱮᱱᱠᱳᱴ ᱥᱟᱢᱵᱟᱣ ᱟᱠᱟᱱᱟ᱾ ᱵᱟᱹᱦᱩ ᱦᱚᱸ ᱨᱮᱱᱠᱳᱴ ᱮ ᱤᱫᱤ ᱛᱚᱨᱟᱭᱮᱫᱼᱟ᱾ ᱟᱢ ᱦᱚᱸ ᱨᱮᱱᱠᱳᱴ ᱮᱢ ᱤᱫᱤᱭᱮᱫᱼᱟ ᱛᱚ? ᱦᱳᱭ᱾ ᱨᱮᱱᱠᱳᱴ ᱥᱟᱢᱵᱟᱣ ᱟᱠᱟᱱᱟ ᱥᱮ? ᱥᱟᱢᱵᱟᱣ ᱠᱟᱜᱼᱟᱢ᱾ ᱦᱮᱞᱢᱮᱴ ᱛᱟᱵᱚᱱ, ᱦᱳᱭ ᱛᱟᱵᱚᱱ, ᱦᱮᱞᱢᱮᱴ ᱮ ᱦᱚᱨᱚᱜᱮᱜᱼᱟ᱾ ᱪᱮᱫ ᱞᱮᱠᱟ ᱱᱚᱰᱮ ᱠᱚ ᱞᱟᱜᱟᱣᱟ? ᱚᱱᱠᱟ ᱜᱮ᱾ ᱪᱮᱫ ᱞᱮᱠᱟ ᱪᱚ ᱤᱧ ᱫᱚ ᱵᱟᱹᱧ ᱞᱟᱜᱟᱣ ᱵᱟᱲᱟ ᱟᱠᱟᱫᱟ᱾ ᱚᱸᱰᱮᱢ ᱞᱟᱜᱟᱣ ᱠᱮᱜᱼᱟ, ᱵᱮᱥ᱾ ᱴᱷᱮᱞᱟ ᱟᱨ ᱠᱟᱹᱴᱤᱡ ᱤᱭᱟᱹ ᱢᱮ, ᱴᱷᱮᱞᱟ ᱵᱷᱤᱲᱟᱹᱣ ᱢᱮ᱾ ᱦᱩᱭᱱᱟ᱾ ᱦᱩᱭᱱᱟ ᱛᱚ? ᱟᱫᱚ ᱛᱟᱵᱚᱱ ᱱᱟᱦᱟᱜ ᱱᱚᱰᱮ ᱞᱤᱧ ᱥᱮᱴᱮᱨ ᱟᱠᱟᱫ, ᱱᱚᱣᱟ ᱫᱚ ᱜᱟᱹᱞᱩᱰᱤᱦᱤ᱾ ᱟᱨ ᱱᱚᱰᱮ ᱠᱷᱚᱱᱟᱜ ᱱᱟᱦᱟᱜ ᱞᱤᱧ ᱟᱹᱪᱩᱨᱚᱜᱼᱟ ᱞᱮᱸᱜᱟ ᱫᱷᱟᱨᱮ ᱱᱚᱛᱮ᱾ ᱟᱨ ᱵᱟᱱᱟ ᱦᱚᱲ ᱯᱩᱨᱟᱹ ᱪᱮᱞᱟᱝ ᱴᱩᱯᱨᱤ ᱞᱤᱧ ᱞᱟᱜᱟᱣ ᱠᱟᱜᱼᱟ᱾ ᱮᱱᱟᱝ ᱫᱚ ᱵᱟᱯᱮ ᱧᱮᱞ ᱞᱮᱫ ᱛᱟᱹᱞᱤᱧᱟ ᱵᱟᱱᱟ ᱦᱚᱲᱟᱜ ᱫᱚ, ᱚᱱᱟᱛᱮ ᱱᱟᱦᱟᱜ ᱞᱤᱧ ᱫᱮᱠᱷᱟᱣ ᱟᱯᱮ ᱠᱟᱱᱟ᱾ ᱟᱨ ᱴᱟᱭᱤᱢ ᱛᱟᱵᱚ ᱦᱩᱭᱱᱟ 8ᱴᱟ 12᱾ ᱟᱨ ᱢᱚᱴᱟᱢᱩᱴᱤ ᱛᱤᱱᱟᱹᱜ ᱜᱟᱱ, 1 ᱜᱷᱚᱱᱴᱟ ᱛᱟᱨᱟ ᱜᱟᱱ ᱵᱚᱱ ᱦᱮᱡ ᱮᱱᱟ᱾ 6ᱴᱟ 43 ᱨᱮᱵᱚᱱ ᱩᱰᱩᱠ ᱮᱱᱟ᱾ ᱟᱪᱪᱷᱟ, ᱟᱨ 1 ᱜᱷᱚᱱᱴᱟ ᱛᱟᱨᱟ ᱜᱟᱱ ᱱᱟᱦᱟᱜ ᱵᱚᱱ ᱦᱮᱡ ᱮᱱᱟ, ᱠᱷᱟᱹᱞᱤ ᱜᱟᱹᱞᱩᱰᱤ ᱵᱚᱱ ᱥᱮᱴᱮᱨ ᱟᱠᱟᱱᱟ᱾ ᱟᱨ ᱱᱚᱛᱮ ᱱᱟᱦᱟᱜ ᱵᱚᱱ ᱪᱟᱞᱟᱜᱼᱟ ᱱᱤᱛᱚᱜ ᱫᱚ᱾ ᱟᱫᱚ ᱛᱟᱵᱚᱱ ᱱᱤᱛᱚᱜ ᱫᱚ ᱱᱟᱦᱟᱜ ᱨᱟᱡᱽᱱᱚᱜᱚᱨ ᱞᱤᱧ ᱥᱮᱴᱮᱨ ᱟᱠᱟᱫᱼᱟ᱾ ᱟᱨ ᱨᱟᱡᱽᱱᱚᱜᱚᱨ ᱱᱟᱦᱟᱜ ᱱᱚᱜᱼᱚ ᱱᱚᱣᱟ ᱠᱚᱞᱤᱧ ᱦᱟᱛᱟᱣ ᱠᱮᱜᱼᱟ, ᱥᱟᱵᱚᱱ ᱡᱷᱩᱲᱤ, ᱥᱟᱵᱚᱱ ᱫᱚᱦᱚ ᱞᱟᱹᱜᱤᱫ᱾ ᱟᱨ ᱵᱮᱜᱽ ᱨᱮ ᱢᱮᱱᱟᱜᱼᱟ ᱱᱟᱦᱟᱜ ᱪᱮᱫ ᱠᱚ ᱱᱟᱦᱟᱜ ᱞᱤᱧ ᱦᱟᱛᱟᱣ ᱟᱠᱟᱫᱼᱟ᱾ ᱦᱟᱸᱰᱮ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ ᱪᱮᱫ ᱠᱚ ᱱᱟᱦᱟᱜ ᱞᱤᱧ ᱤᱫᱤ ᱛᱚᱨᱟᱭ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱪᱟᱭᱵᱟᱥᱟ ᱞᱤᱧ ᱯᱟᱨᱚᱢ ᱟᱠᱟᱫᱼᱟ᱾ ᱟᱨ ᱱᱚᱣᱟ ᱢᱤᱫᱴᱟᱝ ᱫᱷᱟᱵᱟ ᱛᱟᱦᱮᱸ ᱠᱟᱱᱟ᱾ Head north on National Highway 20. ᱡᱚᱢᱟᱜ ᱞᱤᱧ ᱧᱮᱞ ᱛᱚᱨᱟ ᱠᱮᱫᱟ ᱦᱩᱱᱟᱹᱝ, ᱟᱨ ᱚᱵᱷᱤ ᱞᱟᱹᱜᱤᱫ ᱤᱫᱤ ᱛᱚᱨᱟ ᱦᱩᱭ ᱠᱚᱜᱼᱟ, ᱟᱫᱚ ᱱᱚᱰᱮ ᱵᱟᱠᱚ ᱵᱮᱱᱟᱣ ᱟᱠᱟᱫᱼᱟ᱾ ᱟᱨ ᱴᱟᱭᱤᱢ ᱛᱟᱵᱚ ᱦᱩᱭ ᱩᱛᱟᱹᱨ ᱮᱱᱟ ᱮᱠᱫᱚᱢ 11ᱴᱟ 20᱾ ᱟᱫᱚ ᱟᱨᱟᱢ ᱟᱨᱟᱢ ᱛᱮᱞᱤᱧ ᱦᱤᱡᱩᱜ ᱠᱟᱱ ᱛᱟᱦᱮᱸᱫ᱾ ᱟᱫᱚ ᱦᱟᱱᱟ ᱫᱷᱟᱣ ᱡᱟᱦᱟᱸ ᱨᱮ ᱡᱟᱢ ᱛᱟᱦᱮᱸ ᱠᱟᱱᱟ, ᱚᱸᱰᱮ ᱢᱟ ᱛᱮᱦᱮᱧ ᱫᱚ ᱡᱟᱢ ᱫᱚ ᱵᱟᱹᱱᱩᱜᱼᱟ, ᱠᱤᱱᱛᱩ ᱡᱟᱸᱜᱟ ᱨᱮᱱᱟᱜ ᱚᱵᱚᱥᱛᱷᱟ ᱟᱹᱰᱤ ᱰᱮᱧᱡᱟᱨ ᱠᱟᱱᱟ ᱵᱷᱟᱹᱭ, ᱞᱚᱥᱚᱫ᱾ ᱟᱢ ᱫᱚ ᱵᱟᱝ ᱯᱟᱹᱥᱤᱨ ᱟᱠᱟᱫ ᱢᱮᱭᱟ? ᱞᱚᱥᱚᱫ ᱟᱠᱟᱱ ᱜᱤᱭᱟᱹᱧ᱾ ᱜᱟᱹᱰᱤ ᱠᱚ ᱞᱚᱥᱚᱫ ᱮᱱ ᱛᱟᱵᱚ᱾ ᱟᱫᱚ ᱛᱟᱵᱚᱱ ᱯᱷᱟᱭᱱᱟᱞᱤ ᱱᱟᱦᱟᱜ ᱞᱤᱧ ᱥᱮᱴᱮᱨ ᱩᱛᱟᱹᱨ ᱟᱠᱟᱱᱟ ᱟᱨ ᱱᱚᱰᱮᱱᱟᱜ ᱦᱮᱞᱢᱮᱴ ᱠᱚ ᱱᱟᱦᱟᱜ ᱞᱤᱧ ᱫᱚᱦᱚᱭᱮᱫ ᱛᱟᱵᱚᱣᱟ᱾ ᱟᱨ ᱵᱷᱤᱛᱤᱨ ᱥᱮᱱ ᱵᱚᱱ ᱵᱚᱞᱚ ᱪᱟᱞᱟᱜᱼᱟ ᱵᱟᱹᱭ ᱵᱟᱹᱭ ᱛᱮ᱾ ᱟᱨ ᱱᱚᱰᱮ ᱫᱚ ᱱᱟᱦᱟᱜ ᱦᱩᱨᱤ ᱯᱟᱹᱴᱤ ᱵᱟᱭ ᱜᱟᱱᱚᱜᱼᱟ᱾ ᱟᱨ ᱤᱧ ᱵᱟᱵᱟ ᱫᱚ ᱱᱟᱦᱟᱜ ᱵᱟᱭ ᱵᱟᱲᱟᱭᱟ ᱟᱹᱞᱤᱧ ᱞᱤᱧ ᱦᱮᱡ ᱟᱠᱟᱱᱟ ᱢᱮᱱᱛᱮ, ᱪᱮᱫ ᱞᱮᱠᱟ ᱱᱟᱦᱟᱜ ᱟᱹᱞᱤᱧ ᱧᱮᱞ ᱛᱚᱨᱟᱭ ᱫᱟᱹᱲ ᱦᱤᱡᱩᱜᱼᱟ᱾ ᱫᱮᱞᱟ ᱵᱚᱱ ᱵᱚᱞᱚ ᱞᱮᱱ ᱜᱮ᱾ ᱱᱤᱛᱚᱜ ᱫᱚ ᱱᱟᱦᱟᱜ ᱵᱚᱱ ᱨᱚᱯᱚᱲ ᱧᱚᱜᱚᱜᱼᱟ᱾ ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ? ᱞᱟᱹᱭ ᱢᱮ᱾ ᱪᱮᱫ ᱞᱮᱠᱟ ᱢᱮᱱᱟᱢᱟ? ᱵᱮᱥ ᱜᱮ᱾ ᱚᱲᱟᱜ ᱠᱚᱢ ᱩᱭᱦᱟᱹᱨᱮᱜᱼᱟ ᱥᱮ ᱵᱟᱝ? ᱵᱟᱝ᱾ ᱯᱨᱚᱛᱷᱚᱢ ᱫᱤᱱ ᱫᱚ ᱵᱟᱹᱧ ᱩᱭᱦᱟᱹᱨ ᱞᱮᱫᱟ᱾ ᱟᱫᱚ ᱟᱨ ᱢᱤᱫ ᱫᱤᱱ ᱦᱤᱞᱳᱜ ᱫᱚᱧ ᱩᱭᱦᱟᱹᱨ ᱠᱮᱜᱼᱟ, ᱟᱫᱚ ᱵᱟᱝ᱾ ᱯᱨᱚᱛᱷᱚᱢ ᱦᱤᱞᱳᱜ ᱫᱚ ᱵᱟᱢ ᱩᱭᱦᱟᱹᱨ ᱞᱮᱜᱼᱟ? ᱛᱟᱨᱯᱚᱨᱮ ᱟᱨ ᱢᱤᱫ ᱫᱤᱱ ᱫᱚ ᱫᱚᱥᱟᱨ ᱦᱤᱞᱳᱜ ᱮᱢ ᱩᱭᱦᱟᱹᱨ ᱠᱮᱜᱼᱟ? ᱚ ᱦᱚᱸ᱾ ᱥᱟᱵᱚᱱ ᱡᱷᱩᱲᱤ ᱠᱚᱞᱤᱧ ᱟᱹᱜᱩ ᱟᱠᱟᱫ ᱢᱮᱭᱟ ᱚᱱᱮ᱾ ᱢᱟᱲᱟᱝ ᱫᱚ ᱱᱚᱣᱟ ᱞᱤᱧ ᱦᱟᱛᱟᱣ ᱞᱮᱫᱟ, ᱛᱟᱭᱚᱢ ᱛᱮ ᱱᱚᱣᱟ ᱞᱤᱧ ᱧᱟᱢ ᱠᱮᱫᱟ᱾ ᱨᱟᱡᱮᱥ ᱵᱟᱹᱵᱩ ᱫᱚ? ᱨᱟᱡᱮᱥ ᱵᱟᱹᱵᱩ, ᱵᱟᱵᱟ ᱥᱟᱞᱟᱜ ᱨᱚᱯᱚᱲ ᱠᱟᱱᱟ ᱥᱮ ᱵᱟᱝ? ᱨᱚᱯᱚᱲ ᱠᱟᱱᱟᱢ ᱥᱮ ᱵᱟᱝ ᱵᱟᱵᱟ ᱥᱟᱞᱟᱜ? ᱟᱨ ᱛᱤᱥ ᱠᱤᱱ ᱦᱤᱡᱩᱜᱼᱟ? ᱛᱮᱦᱮᱧ ᱫᱚ ᱵᱟᱹᱠᱤᱱ ᱦᱤᱡᱩᱜᱼᱟ, ᱟᱹᱞᱤᱧ ᱞᱤᱧ ᱨᱚᱯᱚᱲ ᱞᱮᱱᱟ, ᱛᱮᱦᱮᱧ ᱫᱚ ᱵᱟᱹᱠᱤᱱ ᱦᱤᱡᱩᱜᱼᱟ, ᱟᱨ ᱢᱤᱫᱴᱟᱝ ᱨᱳᱵᱵᱟᱨ ᱠᱤᱱ ᱦᱤᱡᱩᱜᱼᱟ ᱱᱟᱦᱟᱜ᱾ ᱟᱫᱚ ᱱᱟᱦᱟᱜ ᱟᱨᱦᱚᱸ ᱩᱰᱩᱠ ᱪᱟᱹᱞᱩ ᱟᱠᱟᱱᱟ, ᱪᱮᱫ ᱠᱚ ᱱᱟᱦᱟᱜ ᱠᱤᱱ ᱩᱰᱩᱠ ᱟᱹᱜᱩ ᱛᱚᱨᱟ ᱠᱟᱣᱫᱮᱭᱟ᱾ ᱚᱱᱟ ᱨᱮᱫᱚ ᱱᱟᱥᱛᱟ ᱠᱚ ᱢᱮᱱᱟᱜᱼᱟ᱾ ᱠᱩᱥᱤᱭᱟᱜᱼᱟ ᱥᱮ ᱵᱟᱝ ᱠᱩᱥᱤᱭᱟᱜᱼᱟ? ᱟᱪᱟᱨ ᱠᱚ ᱮᱢᱟ ᱞᱮ ᱜᱮᱭᱟ᱾ ᱟᱪᱟᱨ᱾ ᱡᱚᱛᱚ ᱜᱮᱠᱚ ᱮᱢᱟ ᱯᱮᱭᱟ? ᱟᱪᱟᱨ ᱠᱚ, ᱫᱤᱱ ᱜᱮ? ᱵᱨᱮᱰ ᱠᱚ᱾ ᱦᱮᱸ᱾ ᱱᱚᱰᱮ ᱱᱟᱜ ᱞᱤᱧ ᱟᱹᱜᱩ ᱟᱠᱟᱫᱼᱟ ᱛᱟᱵᱮᱱ ᱵᱷᱟᱡᱟ, ᱛᱟᱵᱮᱱ ᱠᱷᱟᱹᱡᱟᱹᱲᱤ, ᱛᱟᱨᱯᱚᱨᱮ ᱠᱮᱠ ᱢᱮᱱᱟᱜᱼᱟ, ᱛᱟᱨᱯᱚᱨᱮ ᱟᱨᱦᱚᱸ ᱱᱚᱝᱠᱟᱱᱟᱜ ᱵᱤᱥᱠᱩᱴ ᱢᱮᱱᱟᱜᱼᱟ, ᱟᱨᱦᱚᱸ ᱢᱮᱱᱟᱜᱼᱟ ᱥᱮᱣ ᱵᱷᱟᱡᱟ᱾ ᱨᱮᱸᱜᱮᱡ ᱢᱮᱠᱷᱟᱱ ᱡᱟᱦᱟᱸ ᱛᱤᱨ ᱠᱚᱨᱮ, ᱦᱮᱸ, ᱟᱹᱰᱤ ᱴᱟᱭᱤᱢ ᱨᱮᱠᱚ ᱮᱢᱟ ᱯᱮ ᱠᱟᱱ ᱫᱚ ᱵᱟᱝ? ᱟᱨ ᱛᱟᱵᱚᱱ ᱱᱟᱦᱟᱜ ᱱᱚᱜᱼᱚ ᱱᱚᱝᱠᱟᱱᱟᱜ ᱯᱮᱱᱴ, ᱢᱟᱥᱮ ᱫᱮᱠᱷᱟᱣ᱾ ᱚᱱᱠᱟᱱᱟᱜ ᱵᱟᱨᱭᱟ ᱢᱮᱱᱟᱜᱼᱟ, ᱱᱚᱜᱼᱚᱭ ᱢᱤᱫᱴᱟᱹᱝ ᱟᱨ ᱱᱚᱜᱼᱚᱭ ᱢᱤᱫᱴᱟᱹᱝ᱾ ᱵᱷᱤᱱᱟᱹ ᱧᱚᱜ ᱜᱮᱭᱟ ᱵᱟᱝ? ᱟᱨ ᱵᱮᱱᱤᱭᱟᱱ ᱢᱮᱱᱟᱜᱼᱟ ᱱᱟᱦᱟᱜ, ᱯᱷᱩᱞ ᱵᱟᱞᱟ᱾ ᱠᱩᱥᱤᱭᱟᱜ ᱠᱟᱱᱟᱢ ᱥᱮ ᱵᱟᱝ? ᱚᱱᱟ ᱟᱨ ᱢᱤᱫᱴᱟᱝ ᱧᱮᱞ ᱢᱮ᱾ ᱟᱨ ᱢᱤᱫᱴᱮᱱ ᱦᱟᱱᱟ ᱧᱮᱞ ᱢᱮ᱾ ᱢᱟᱥᱮ ᱢᱟᱯᱮ ᱢᱮ, ᱫᱮᱭᱟ ᱫᱷᱟᱨᱮ᱾ ᱱᱚᱛᱮ ᱤᱧ ᱥᱮᱱ ᱫᱮᱭᱟ ᱢᱮ ᱵᱟᱝ᱾ ᱴᱷᱤᱠ ᱜᱮᱭᱟ᱾ ᱥᱟᱢᱟᱱᱱᱚ ᱫᱚ ᱵᱟᱝ, ᱴᱷᱤᱠ ᱜᱮᱭᱟ᱾ ᱱᱚᱣᱟ ᱵᱤᱱᱤᱭᱚᱱ ᱵᱟᱨᱭᱟ ᱦᱩᱭᱱᱟ᱾ ᱛᱟᱨᱯᱚᱨᱮ ᱱᱚᱣᱟ ᱚᱠᱥᱯᱷᱳᱨᱰ ᱡᱩᱱᱤᱭᱚᱨ ᱤᱝᱞᱤᱥ ᱜᱨᱟᱢᱟᱨ, ᱱᱚᱣᱟ ᱵᱚᱦᱤ᱾ ᱚᱲᱟᱜ ᱨᱮᱜᱮ ᱛᱟᱦᱮᱸ ᱠᱟᱱᱟ ᱥᱮ? ᱦᱳᱭ ᱵᱟᱝ᱾ ᱚᱱᱟ ᱫᱚ ᱨᱮᱱᱠᱳᱴ, ᱚᱱᱟ ᱫᱟᱜ ᱡᱟᱹᱯᱩᱫ ᱡᱚᱠᱷᱚᱱ ᱚᱱᱟ ᱵᱟᱹᱴᱤ ᱜᱤᱛᱤᱞ ᱠᱚ ᱪᱟᱞᱟᱜᱼᱟ, ᱱᱚᱣᱟ ᱦᱚᱨᱚᱜ ᱠᱟᱛᱮ ᱵᱟᱵᱟ᱾ ᱛᱤᱱᱟᱹᱜ ᱥᱟᱺᱜᱤᱧ ᱨᱮᱯᱮ ᱛᱟᱦᱮᱱ ᱠᱟᱱᱟ? ᱛᱟᱦᱞᱮ ᱨᱮᱱᱠᱳᱴ ᱦᱩᱭᱱᱟ, ᱵᱚᱦᱤ ᱦᱩᱭᱱᱟ, ᱡᱟᱢᱟ ᱯᱮᱱᱴ ᱦᱩᱭᱱᱟ᱾ ᱥᱟᱵ ᱢᱮ ᱵᱟ᱾ ᱱᱚᱜᱼᱚᱭ ᱛᱟᱵᱚᱱ ᱩᱨᱢᱟᱹᱞ ᱟᱨ ᱵᱟᱨᱭᱟ ᱥᱮᱞᱳ ᱴᱮᱯ ᱞᱟᱹᱭ ᱞᱮᱫᱼᱟ᱾ ᱱᱚᱜᱼᱚᱭ ᱴᱮᱯ᱾ ᱱᱚᱣᱟ ᱫᱚ ᱱᱟᱦᱟᱜ ᱥᱮᱞᱳ ᱴᱮᱯ ᱵᱟᱨᱭᱟ ᱱᱟᱦᱟᱜ ᱞᱤᱧ ᱟᱹᱜᱩ ᱠᱟᱫᱮᱭᱟ, ᱵᱩᱦᱤ ᱠᱚᱠᱚ ᱪᱷᱤᱴ ᱵᱟᱲᱟᱭᱟ᱾ ᱜᱟᱢ ᱫᱚᱢ ᱫᱚᱦᱚᱭᱟ ᱥᱮ ᱵᱟᱝ? ᱜᱟᱢ? ᱜᱟᱢ ᱫᱚ ᱛᱟᱦᱮᱸ ᱦᱚᱪᱚ᱾ ᱦᱟᱱᱮ ᱪᱮᱫ ᱠᱟᱱᱟ? ᱟᱨ ᱛᱟᱵᱚᱱ ᱱᱚᱣᱟ ᱫᱚ ᱱᱟᱦᱟᱜ ᱜᱷᱩᱲᱤ ᱛᱟᱭ, ᱩᱱ ᱦᱤᱞᱳᱜ ᱡᱷᱟᱲᱜᱨᱟᱢ ᱨᱮ ᱦᱟᱛᱟᱣ ᱦᱩᱭ ᱠᱟᱱᱟ, 600 ᱴᱟᱠᱟ᱾ ᱟᱨ ᱱᱚᱜᱼᱚᱭ ᱱᱟᱦᱟᱜ ᱞᱟᱭᱤᱴ, ᱢᱟᱱᱮ ᱢᱟᱨᱟᱝ ᱞᱟᱭᱤᱴ ᱞᱤᱧ ᱦᱟᱱᱟ ᱫᱷᱟᱣ ᱞᱤᱧ ᱫᱚᱦᱚ ᱦᱚᱴᱚ ᱟᱠᱟᱫᱮᱭᱟ᱾ ᱟᱫᱚ ᱱᱤᱭᱟᱹ ᱚᱱᱟ ᱢᱟᱨᱟᱝ ᱞᱟᱭᱤᱴ ᱢᱟ ᱥᱟᱵ ᱠᱟᱛᱮ ᱢᱟ ᱛᱷᱟᱹᱨᱤ ᱜᱤᱛᱤᱞ ᱠᱚ ᱵᱟᱭ ᱜᱟᱱᱚᱜᱼᱟ ᱥᱮ᱾ ᱟᱫᱚ ᱱᱚᱣᱟᱛᱮ ᱱᱟᱦᱟᱜ ᱦᱚᱯᱚᱱ ᱞᱟᱭᱤᱴ ᱟᱹᱜᱩ ᱦᱚᱴᱚ ᱟᱭ ᱦᱩᱭ ᱠᱟᱱᱟ, ᱦᱚᱯᱚᱱ ᱞᱟᱭᱤᱴ᱾ ᱟᱨ ᱛᱟᱵᱚᱱ ᱫᱮᱭᱟ ᱜᱟᱥᱟᱣ ᱱᱚᱜᱼᱚᱭ᱾ ᱱᱚᱣᱟ ᱫᱚ ᱢᱚᱥᱟᱨᱤ ᱜᱮᱫ ᱪᱟᱜᱟᱲ ᱠᱟᱛᱮ ᱵᱮᱱᱟᱣ ᱦᱩᱭ ᱠᱟᱱᱟ ᱱᱚᱣᱟ ᱫᱚ, ᱤᱱᱟᱹᱠᱷᱟᱱ ᱫᱮᱭᱟ ᱠᱚ ᱵᱮᱥ ᱞᱮᱠᱟ ᱨᱟᱜᱽᱫᱟᱜ ᱛᱟᱭᱟ᱾ ᱦᱳᱭ᱾ ᱠᱤᱨᱤᱧᱟᱜ ᱢᱟ ᱱᱤᱱᱟᱹᱜ ᱢᱟᱨᱟᱝ ᱟᱜ ᱧᱟᱢᱚᱜᱼᱟ᱾ ᱟᱨ ᱪᱮᱫ ᱠᱚ ᱞᱟᱹᱭ ᱢᱮ? ᱵᱟᱝ ᱦᱚᱨᱚᱜ ᱥᱟᱱᱟᱭᱮᱫ ᱢᱮ ᱠᱷᱟᱱ ᱚᱠᱟ ᱠᱚ ᱵᱟᱠᱷᱟᱱ ᱤᱫᱤ ᱨᱩᱣᱟᱹᱲᱟ᱾ ᱟᱨ ᱚᱱᱟ ᱰᱟᱵᱱᱤ ᱞᱮᱠᱟᱱᱟᱜ ᱚᱱᱟ ᱤᱫᱤ ᱨᱩᱣᱟᱹᱲ᱾ ᱪᱮᱫ, ᱪᱮᱫ? ᱰᱟᱵᱱᱤ ᱞᱮᱠᱟᱱᱟᱜ? ᱚᱱᱟ, ᱪᱮᱫ? ᱩᱱᱟᱹᱜ ᱢᱟᱨᱟᱝ᱾ ᱪᱮᱫ ᱰᱟᱵᱱᱤ ᱞᱮᱠᱟᱱᱟᱜ? ᱤᱭᱟᱹ, ᱫᱚᱦᱚ ᱞᱮᱫ ᱛᱤᱧ ᱱᱟᱥᱛᱟ᱾ ᱥᱴᱤᱞ ᱨᱮᱱᱟᱜ? ᱦᱳᱭ᱾ ᱪᱮᱫ ᱞᱮᱠᱟ ᱨᱮᱞᱤᱧ ᱥᱟᱵ ᱤᱫᱤᱭᱟ ᱵᱟᱝ? ᱪᱮᱫᱟᱜ? ᱩᱱᱟᱹᱜ ᱱᱟᱥᱛᱟ ᱪᱮᱫ ᱮᱢ ᱫᱚᱦᱚᱭᱟ? ᱚᱱᱟ ᱵᱟᱹᱞᱴᱤ ᱞᱮᱠᱟᱱᱟᱜ? ᱦᱳᱭ᱾ ᱚᱱᱟ ᱫᱚ ᱛᱟᱦᱮᱱᱚᱜ ᱵᱟᱝ ᱚᱱᱟ? ᱦᱳᱭ, ᱚᱱᱟ ᱠᱷᱟᱹᱛᱤᱨ ᱜᱮ ᱩᱱᱟᱹᱜ ᱰᱷᱮᱨ ᱞᱤᱧ ᱟᱹᱜᱩ ᱠᱟᱜᱼᱟ᱾ ᱚᱱᱟ ᱠᱚ ᱦᱟᱱᱛᱮ ᱨᱮ ᱫᱚᱦᱚᱭ ᱢᱮ, ᱜᱷᱩᱲᱤ ᱦᱚᱨᱚᱜ ᱢᱮ, ᱢᱟᱯ ᱠᱚᱵᱚᱱ ᱧᱮᱞ ᱞᱮᱜᱮ᱾ ᱨᱟᱲᱟᱭ ᱢᱮ, ᱨᱟᱲᱟ᱾ ᱱᱚᱣᱟ ᱫᱚ ᱱᱚᱝᱠᱟᱭᱟᱠᱚ, ᱱᱚᱝᱠᱟ᱾ ᱱᱚᱰᱮ ᱤᱭᱟᱹ ᱞᱟᱜᱟᱣ ᱢᱮ᱾ ᱱᱚᱰᱮ, ᱱᱚᱜᱼᱚ ᱱᱚᱣᱟ, ᱱᱚᱰᱮᱢ ᱜᱟᱞᱥᱤ ᱠᱮᱫ, ᱱᱚᱜᱼᱚ ᱱᱚᱰᱮ᱾ ᱱᱚᱰᱮᱢ ᱜᱟᱨᱥᱤ ᱠᱮᱜᱼᱟ, ᱛᱟᱨᱯᱚᱨᱮ ᱱᱚᱣᱟᱢ ᱚᱛᱟ ᱵᱤᱥᱟᱹᱣ ᱠᱮᱫ, ᱛᱟᱨᱯᱚᱨᱮ ᱱᱚᱣᱟ ᱱᱚᱝᱠᱟ᱾ ᱰᱷᱤᱞ ᱮᱱᱟ, ᱰᱷᱤᱞ ᱮᱱᱟ, ᱟᱹᱣᱨᱤ ᱡᱮᱢᱚᱱ᱾ ᱥᱠᱨᱩ ᱰᱨᱟᱭᱵᱷᱟᱨ ᱱᱚᱛᱮ ᱢᱮ᱾ ᱟᱫᱚ ᱛᱟᱵᱚᱱ ᱰᱷᱤᱞ ᱧᱚᱜ ᱠᱟᱱᱟ ᱥᱮ, ᱟᱫᱚ ᱱᱚᱣᱟ ᱱᱟᱦᱟᱜ ᱵᱚᱱ ᱴᱟᱭᱤᱴ ᱧᱚᱜᱮᱜᱼᱟ, ᱦᱮᱸ ᱥᱮ? और विश्व योग दिवस है ना? हैं? विश्व योग दिवस। ᱦᱚᱞᱟ? ᱨᱳᱵᱵᱟᱨ ᱠᱮ ᱨᱳᱵᱵᱟᱨ ᱠᱟᱨᱴᱩᱱ ᱠᱟᱛᱮ ᱠᱷᱟ ᱞᱮ᱾ ᱟᱹᱰᱤ ᱢᱟᱨᱟᱝ ᱢᱳᱵᱟᱭᱤᱞ ᱠᱟᱱᱟ᱾ ᱜᱟᱱ ᱮᱱ ᱛᱟᱭᱟ ᱜᱷᱩᱲᱤ᱾ ᱟᱫᱚ ᱱᱟᱥᱮᱱᱟᱜ ᱱᱚᱜᱼᱚ ᱱᱟ ᱠᱚᱨᱮ ᱞᱩᱡᱽ ᱧᱚᱜ ᱟᱠᱟᱱᱟ᱾ ᱫᱩᱥᱨᱟ ᱫᱚᱠᱟᱱ ᱵᱟᱞᱟ ᱡᱮᱥᱮ ᱚᱱᱟ ᱤᱭᱟᱹ ᱠᱟᱜᱚᱡᱽ, ᱚᱱᱟ ᱱᱟᱦᱟᱜ 1 ᱥᱮᱨᱢᱟ ᱜᱮᱨᱮᱱᱴᱤ ᱠᱚ ᱞᱟᱹᱭ ᱠᱟᱜᱼᱟ ᱱᱟᱦᱟᱜ᱾ ᱪᱮᱫ ᱮᱢ ᱡᱚᱢᱟ? ᱠᱮᱠ᱾ ᱠᱮᱠ᱾ ᱤᱧ ᱫᱚ ᱤᱧᱮᱢ ᱤᱢᱟᱹᱧᱟ? ᱱᱚᱰᱮᱱᱟᱜ ᱱᱤᱭᱚᱢ ᱫᱚ ᱱᱟᱦᱟᱜ ᱱᱚᱰᱮ ᱠᱷᱚᱱᱟᱜ ᱢᱟᱱᱮ ᱟᱠᱚᱣᱟᱜ ᱜᱤᱫᱽᱨᱟᱹᱣᱟᱜ ᱨᱩᱢ ᱛᱮᱫᱚ ᱱᱟᱦᱟᱜ ᱪᱟᱞᱟᱣ ᱵᱟᱭ ᱜᱟᱱᱚᱜᱼᱟ ᱛᱚ᱾ ᱟᱫᱚ ᱡᱟᱦᱟᱸ ᱛᱤᱱᱟᱹᱜ ᱞᱤᱧ ᱟᱹᱜᱩ ᱟᱠᱟᱫ ᱡᱚᱛᱚ ᱱᱟᱦᱟᱜ ᱞᱤᱧ ᱮᱢᱟᱭ ᱠᱟᱱᱟ᱾ ᱦᱚᱴᱚ ᱠᱟᱜᱼᱟ ᱱᱟᱦᱟᱜ, ᱛᱟᱨᱯᱚᱨᱮ ᱦᱤᱡᱩᱜᱼᱟᱭ ᱱᱟᱦᱟᱜ᱾ ᱨᱮᱱᱠᱳᱴ ᱦᱚᱸ ᱱᱟᱦᱟᱜ, ᱨᱮᱱᱠᱳᱴ ᱦᱚᱸ᱾ ᱵᱮᱯᱟᱨ ᱫᱚ ᱱᱚᱝᱠᱟᱭᱮᱱᱟ, ᱱᱚᱣᱟ ᱠᱚᱫᱚ ᱱᱟᱦᱟᱜ ᱵᱟᱭ ᱫᱚᱦᱚ ᱞᱮᱜᱼᱟ᱾ ᱱᱚᱣᱟ ᱠᱚᱫᱚ ᱱᱟᱦᱟᱜ ᱡᱷᱩᱲᱤ ᱛᱮᱫ ᱫᱚ, ᱟᱨ ᱟᱪᱟᱨ ᱨᱮᱦᱚᱸ ᱵᱟᱭ ᱫᱚᱦᱚ ᱞᱮᱜᱼᱟ, ᱱᱚᱰᱮ ᱠᱚ ᱮᱢᱟ ᱠᱚ ᱠᱟᱱ ᱜᱮᱭᱟ᱾ ᱟᱨ ᱜᱷᱩᱲᱤ ᱰᱟᱵᱟ ᱦᱚᱸᱵᱚᱱ ᱤᱫᱤ ᱛᱚᱨᱟᱭᱟ᱾ ORS ᱦᱚᱸ ᱵᱟᱭ ᱫᱚᱦᱚ ᱞᱮᱜᱼᱟ᱾ ORS ᱦᱚᱸ ᱵᱟᱢ ᱫᱚᱦᱚ ᱞᱮᱜᱼᱟ ᱵᱟᱵᱟ? ᱟᱪᱪᱷᱟ, ᱴᱷᱤᱠ ᱜᱮᱭᱟ᱾ ᱚᱱᱛᱮ ᱵᱟᱠᱚ ᱪᱟᱞᱟᱣ ᱦᱚᱪᱚᱣᱟᱜᱼᱟ? ᱫᱟᱨᱮ ᱵᱩᱴᱟᱹ ᱛᱚ᱾ ᱫᱟᱨᱮ ᱵᱩᱴᱟᱹ ᱛᱚ᱾ ᱚᱱᱮ ᱜᱮᱴ ᱠᱷᱚᱱᱟᱜ ᱫᱚ ᱟᱞᱮᱭᱟᱜ ᱥᱠᱩᱞ ᱫᱚ, ᱥᱠᱩᱞ ᱜᱮᱴ ᱠᱷᱚᱱᱟᱜ ᱟᱫᱚᱞᱤᱧ ᱟᱛᱨᱟ ᱧᱚᱜ ᱦᱚᱴᱚ ᱠᱟᱭᱟ᱾ ᱟᱨ ᱢᱤᱫ ᱜᱷᱚᱱᱴᱟ ᱞᱤᱧ ᱛᱟᱦᱮᱱᱟ᱾ ᱦᱮᱸ? ᱠᱞᱟᱥ ᱫᱚ ᱚᱠᱟ ᱥᱚᱢᱚᱭ ᱦᱩᱭᱩᱜ ᱠᱟᱱᱟ ᱵᱟ? ᱱᱚᱰᱮ ᱫᱚ ᱪᱮᱫ? Virtual reality lab. ᱚᱸᱰᱮ ᱫᱚ ᱦᱟᱹᱠᱩ ᱠᱚᱣᱟᱜ ᱯᱷᱳᱴᱳ ᱠᱚ, ᱥᱳᱞᱟᱨ ᱥᱤᱥᱴᱮᱢ ᱨᱮ, ᱥᱳᱞᱟᱨ ᱢᱚᱱᱰᱚᱞ ᱡᱚᱛᱚ ᱰᱮᱵᱷᱞᱚᱯ ᱠᱚ᱾ ᱢᱤᱫᱴᱟᱝ ᱫᱩᱨᱵᱤᱱ ᱨᱮᱢ ᱦᱚᱨᱚᱜ ᱠᱚᱣᱟ, ᱠᱟᱨᱴᱩᱱ ᱫᱩᱱᱤᱭᱟᱹ ᱨᱮᱢ ᱪᱟᱞᱟᱜ ᱞᱮᱠᱟᱢ ᱵᱩᱡᱷᱟᱹᱣᱟ, ᱚᱱᱠᱟᱱᱟᱜ᱾ ᱠᱟᱨᱴᱩᱱ ᱫᱩᱱᱤᱭᱟᱹ ᱨᱮᱢ ᱪᱟᱞᱟᱜ ᱠᱟᱱ ᱠᱷᱟᱱ ᱵᱩᱡᱷᱟᱹᱣᱟ᱾ ᱟᱨ ᱱᱚᱰᱮᱢ ᱮᱠᱥᱟᱨᱥᱟᱭᱤᱡᱽ ᱵᱟᱲᱟᱭᱟ ᱥᱮ ᱵᱟᱝ ᱵᱟ? ᱡᱳᱨ ᱧᱚᱜ ᱞᱟᱹᱭ ᱢᱮ᱾ ᱦᱚᱸ᱾ ᱮᱠᱥᱟᱨᱥᱟᱭᱤᱡᱽ ᱟᱢ? ᱦᱚᱸ᱾ ᱡᱚᱛᱚᱢ ᱪᱮᱫ ᱠᱮᱫ ᱱᱚᱣᱟ ᱨᱮᱱᱟᱜ ᱮᱠᱥᱟᱨᱥᱟᱭᱤᱡᱽ? ᱦᱚᱸ᱾ ᱟᱹᱰᱤ ᱪᱮᱦᱨᱟ᱾ ᱟᱨ ᱩᱠᱩᱨ ᱛᱟᱯᱮ ᱟᱯᱮᱭᱟᱜ ᱨᱩᱢ ᱫᱚ? ᱟᱞᱮᱭᱟᱜ ᱨᱩᱢ ᱫᱚ ᱚᱱᱟ ᱵᱟᱨᱭᱟ ᱧᱮᱞᱚᱜ ᱠᱟᱱ ᱫᱚ᱾ ᱚᱠᱟᱴᱟᱜ? ᱚ, ᱚᱠᱟ ᱫᱷᱟᱹᱵᱤᱡ ᱞᱤᱧ ᱪᱟᱞᱟᱜᱼᱟ? ᱚᱠᱟ ᱫᱷᱟᱹᱵᱤᱡ ᱞᱤᱧ ᱪᱟᱞᱟᱜᱼᱟ? ᱵᱚᱞᱚ ᱠᱟᱛᱮ ᱞᱚᱜᱚᱱ ᱦᱤᱡᱩᱜ ᱢᱮ, ᱦᱳᱭ᱾ ᱩᱨᱢᱟᱹᱞ ᱠᱚ ᱧᱮᱞ ᱠᱟᱛᱮ ᱵᱟᱭ ᱢᱮ, ᱮᱢ ᱠᱟᱜ ᱢᱤᱭᱟᱹᱧ ᱥᱮ ᱵᱟᱝᱟ? ᱯᱮᱱᱴ ᱥᱟᱞᱟᱜ ᱤᱧ ᱞᱟᱹᱴᱩ ᱠᱟᱜ ᱠᱟᱱᱟ᱾ ᱱᱚᱰᱮ ᱞᱩᱜᱽᱲᱤ ᱠᱚᱠᱚ ᱛᱟᱥᱮ ᱟᱠᱟᱫᱼᱟ ᱱᱩᱠᱩ ᱜᱤᱫᱽᱨᱟᱹ ᱠᱚ ᱛᱟᱵᱚᱱ᱾ ᱤᱧ ᱵᱟ ᱫᱚ ᱱᱚᱰᱮ ᱛᱟᱥᱮ ᱞᱮᱫᱼᱟᱭ ᱮᱠᱞᱟ ᱨᱮ᱾ ᱮᱠᱞᱟ ᱨᱮ᱾ ᱵᱷᱤᱛᱨᱤ ᱨᱮ ᱵᱚᱞᱚᱭᱮᱱᱟ ᱦᱟᱹᱱᱤ᱾ ᱟᱫᱚ ᱛᱟᱵᱚᱱ ᱱᱟᱦᱟᱜ ᱠᱤᱱ ᱦᱮᱡ ᱮᱱᱟ᱾ ᱟᱫᱚ ᱱᱚᱣᱟ ᱱᱟᱦᱟᱜ ᱵᱟᱭ ᱠᱩᱥᱤᱭᱟᱜ ᱠᱟᱱᱟ, ᱟᱫᱚ ᱞᱟᱹᱭᱮᱫᱼᱟ, "ᱱᱚᱣᱟ ᱫᱚ ᱤᱫᱤ ᱛᱚᱨᱟᱭ ᱵᱤᱱ᱾" ᱱᱚᱣᱟ ᱫᱚ ᱢᱟᱨᱮ ᱠᱟᱱᱟ᱾ ᱚᱠᱚᱭ ᱦᱚᱨᱚᱜᱟ? ᱤᱧ ᱦᱚᱨᱚᱜᱟᱹᱧ᱾ ᱮᱴᱟ ᱢᱟᱨᱮ ᱠᱟᱛᱮ ᱨᱮᱦᱚᱸ ᱫᱤᱱ ᱫᱚ ᱵᱟᱹᱞᱤᱧ ᱟᱹᱜᱩ ᱫᱟᱲᱮᱭᱟᱜᱼᱟ, ᱢᱟᱱᱮ ᱱᱟᱣᱟ ᱡᱟᱢᱟ ᱫᱚ ᱯᱩᱭᱥᱟᱹ ᱚᱠᱟ ᱨᱮᱞᱤᱧ ᱧᱟᱢᱟ? ᱚᱱᱛᱮ ᱨᱮ ᱟᱨᱦᱚᱸ ᱩᱱᱠᱩ ᱫᱟᱨᱮ ᱵᱩᱴᱟᱹ ᱨᱮᱠᱚ ᱫᱩᱲᱩᱵ ᱟᱠᱟᱱ ᱫᱚ, ᱩᱱᱠᱩ ᱦᱚᱸ ᱱᱟᱜ ᱟᱭᱳ ᱵᱟᱵᱟ ᱠᱚ ᱦᱮᱡ ᱟᱠᱟᱱᱟ ᱟᱨ ᱩᱱᱠᱤᱱ ᱠᱩᱲᱤ ᱧᱟᱯᱟᱢ ᱠᱚ ᱦᱮᱡ ᱟᱠᱟᱱᱟ᱾ ᱟᱨ ᱩᱱᱟᱹᱜ ᱥᱤᱛᱩᱝ ᱨᱮ ᱪᱮᱫ ᱞᱮᱠᱟᱨᱮ ᱯᱷᱩᱞ ᱡᱟᱢᱟᱢ ᱦᱚᱨᱚᱜ ᱟᱠᱟᱫ? ᱟᱪᱪᱷᱟ, ᱴᱷᱤᱠ ᱜᱮᱭᱟ, ᱨᱟᱡᱮᱥ ᱵᱟᱹᱵᱩ ᱠᱟᱹᱴᱤᱡ ᱵᱚᱱ ᱨᱚᱯᱚᱲ ᱧᱚᱜ ᱦᱚᱪᱚ ᱞᱮᱜᱮ ᱟᱡ ᱵᱟᱵᱟ ᱥᱟᱞᱟᱜ᱾ ᱨᱟᱡᱮᱥ ᱵᱟᱹᱵᱩ, ᱫᱮᱞᱟ ᱱᱚᱰᱮ ᱨᱚᱯᱚᱲ ᱧᱚᱜ ᱢᱮ ᱟᱢ ᱵᱟᱵᱟ ᱥᱟᱞᱟᱜ᱾ ᱟᱫᱚ ᱛᱟᱵᱚᱱ ᱵᱮᱴᱟ ᱛᱟᱠᱚ ᱫᱚ ᱱᱟᱦᱟᱜ ᱫᱟᱠᱟ ᱠᱚ ᱡᱚᱢᱮᱜᱼᱟ᱾ ᱟᱫᱚ ᱱᱚᱰᱮ ᱞᱤᱧ ᱫᱩᱲᱩᱵ ᱟᱠᱟᱱᱟ, ᱛᱟᱺᱜᱤ ᱟᱠᱟᱫ ᱠᱚᱣᱟᱞᱤᱧ ᱛᱤ ᱨᱮᱠᱚ ᱡᱚᱢ ᱦᱩᱭᱩᱜᱼᱟ᱾ ᱛᱟᱨᱯᱚᱨᱮ ᱦᱤᱡᱩᱜᱼᱟᱭ ᱫᱚᱦᱲᱟ, ᱫᱚᱦᱲᱟ ᱧᱟᱯᱟᱢ ᱵᱟᱲᱟ ᱠᱟᱛᱮ ᱱᱟᱦᱟᱜ ᱟᱫᱚ ᱱᱟᱦᱟᱜ ᱞᱤᱧ ᱪᱟᱞᱟᱜᱼᱟ᱾ ᱟᱫᱚ ᱛᱟᱵᱚᱱ ᱵᱮᱴᱟ ᱛᱟᱹᱠᱤᱱ ᱠᱤᱱ ᱦᱮᱡ ᱮᱱᱟ ᱫᱟᱠᱟ ᱡᱚᱢ ᱵᱟᱲᱟ ᱠᱟᱛᱮ᱾ ᱟᱨ ᱵᱮᱥ ᱞᱮᱠᱟ ᱯᱟᱲᱦᱟᱣ ᱵᱟᱲᱟᱜ ᱯᱮ, ᱦᱳᱭ᱾ ᱚᱲᱟᱜ ᱠᱚᱫᱚ ᱟᱞᱚᱯᱮ ᱩᱭᱦᱟᱹᱨᱟ, ᱦᱳᱭ᱾ ᱚᱲᱟᱜ ᱨᱮᱫᱚ ᱪᱮᱫ ᱦᱚᱸ ᱵᱟᱹᱱᱩᱜᱼᱟ᱾ ᱯᱟᱲᱦᱟᱣ ᱞᱮᱱᱟ ᱡᱟᱦᱟᱱᱟᱜ ᱧᱟᱢᱚᱜᱼᱟ᱾ ᱚᱲᱟᱜ ᱨᱮᱫᱚ ᱠᱷᱟᱹᱞᱤ ᱫᱟᱬᱟ ᱜᱮ ᱧᱟᱢᱚᱜᱼᱟ, ᱚᱱᱟ ᱯᱟᱲᱦᱟᱣ ᱠᱚ ᱱᱚᱝᱠᱟ ᱴᱟᱭᱤᱢ ᱵᱟᱭ ᱧᱟᱢᱚᱜᱼᱟ᱾ ᱴᱷᱤᱠ ᱜᱮᱭᱟ, ᱛᱚᱵᱮ ᱟᱫᱚ ᱞᱤᱧ ᱩᱰᱩᱠᱚᱜᱼᱟ, ᱦᱮᱸ? ᱢᱟ ᱛᱚᱵᱮ ᱟᱫᱚ ᱵᱟᱹᱵᱩ, ᱱᱟᱯᱟᱭ ᱛᱮ ᱛᱟᱦᱮᱱ ᱯᱮ ᱯᱮ ᱦᱚᱲ, ᱦᱮᱸ? ᱴᱷᱤᱠ, ᱴᱟᱴᱟ᱾ ᱵᱟᱭ ᱵᱟᱭ, ᱚᱱᱠᱟᱛᱮ᱾ ᱟᱫᱚ ᱛᱟᱵᱚᱱ ᱚᱲᱟᱜ ᱥᱮᱴᱮᱨ ᱦᱩᱭᱱᱟ ᱟᱨ ᱴᱟᱭᱤᱢ ᱫᱚ ᱦᱩᱭᱩᱜ ᱠᱟᱱ ᱛᱟᱵᱚᱱᱟ 6:51᱾ ᱟᱫᱚ ᱛᱟᱵᱚᱱ ᱧᱩᱛ ᱦᱚᱸ ᱧᱩᱛ, ᱟᱫᱚ ᱜᱟᱹᱰᱤ ᱠᱟᱹᱴᱤᱡ ᱵᱚᱱ ᱟᱹᱨᱩᱵ ᱯᱷᱟᱨᱪᱟ ᱧᱚᱜ ᱠᱮᱜᱼᱟ, ᱟᱹᱰᱤ ᱡᱳᱨ ᱞᱚᱥᱚᱫ ᱞᱮᱱᱟ ᱵᱷᱟᱹᱭ᱾ ᱪᱮᱫ ᱠᱚ ᱞᱟᱹᱭᱟ, ᱚᱱᱟ ᱢᱟᱭᱤᱱᱥ ᱢᱮᱱᱟᱜ ᱫᱚ ᱚᱱᱮ ᱚᱸᱰᱮ, ᱟᱹᱰᱤ ᱴᱷᱤᱠ ᱞᱚᱥᱚᱫ ᱞᱮᱱᱟ, ᱯᱩᱨᱟᱹ ᱪᱟᱠᱟ ᱠᱚ, ᱪᱟᱠᱟ ᱞᱮᱠᱟ ᱦᱚᱸ ᱵᱟᱝ ᱧᱮᱞᱚᱜ ᱠᱟᱱ ᱛᱟᱦᱮᱸᱫ, ᱯᱩᱨᱟᱹ ᱟᱨᱟᱜ ᱜᱮ ᱧᱮᱞᱚᱜ ᱠᱟᱱ ᱛᱟᱦᱮᱸᱫ, ᱞᱚᱥᱚᱫ ᱢᱮᱥᱟ ᱚᱱᱮ ᱫᱟᱜ, ᱞᱚᱥᱚᱫ ᱫᱟᱜ ᱛᱮ ᱯᱩᱨᱟᱹ ᱫᱟᱜᱽ ᱪᱟᱵᱟ ᱞᱮᱱᱟ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱟᱫᱚ ᱡᱟᱹᱯᱤᱫ ᱡᱚᱝ ᱦᱩᱭᱩᱜᱼᱟ᱾ ᱟᱨ ᱟᱯᱮ ᱦᱚᱸ ᱡᱤᱨᱟᱹᱣ ᱡᱚᱝ ᱯᱮ, ᱟᱨ ᱤᱧ ᱦᱚᱸ ᱛᱟᱵᱚᱱ ᱵᱷᱤᱰᱤᱭᱳ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾